ᱫᱟᱜ ᱞᱮᱠᱷᱟᱱ ᱢᱟ ᱠᱟᱨᱢᱟ ᱡᱮᱭᱟ᱾ ᱥᱚᱝᱥᱟᱨ ᱨᱮᱱᱟᱜ ᱫᱩᱞᱟᱹᱲ ᱥᱟᱞᱟ ᱵᱟᱝ ᱠᱚ ᱵᱟᱰᱟᱭᱟ ᱪᱟᱸᱫᱚ ᱫᱷᱟᱨᱛᱤ ᱨᱮ ᱚᱞᱚᱝᱠᱤᱛ ᱪᱮᱫ ᱧᱟᱢᱟ ᱤᱧ ᱡᱮ ᱫᱩᱠ ᱠᱟᱱᱟ, ᱟᱢᱮᱢ ᱪᱟᱸᱫᱟᱱ ᱠᱟᱱᱟ᱾ ᱡᱷᱟᱨᱱᱟ ᱵᱟᱲᱠᱤᱭᱟᱹ ᱠᱟᱫᱟᱢ ᱨᱮ᱾ ᱦᱮᱸ, ᱞᱟᱹᱭ ᱵᱤᱱ᱾ ᱨᱟᱯᱩᱫ ᱵᱟᱱᱟᱢᱮ ᱛᱮ ᱥᱟᱰᱮ ᱡᱚᱫᱷᱟ ᱥᱮ ᱵᱟᱭᱟᱨ ᱠᱚ ᱪᱷᱚᱵᱤ ᱟᱞᱚ ᱯᱮ ᱫᱚᱦᱚᱭᱟ᱾ ᱵᱚᱸᱜᱟ ᱵᱚᱨᱚ ᱠᱚ ᱥᱮᱬᱟ ᱛᱷᱟᱱ ᱨᱮ ᱟᱞᱚ ᱯᱮ ᱵᱚᱸᱜᱟᱜᱼᱟ᱾ ᱯᱤᱞᱪᱩ ᱦᱟᱲᱟᱢ, ᱯᱤᱞᱪᱩ ᱵᱩᱲᱦᱤ, ᱚᱠᱚᱭ ᱞᱮᱱᱟ ᱩᱱᱠᱤᱱᱟᱜ ᱧᱩᱛᱩᱢ? ᱢᱟᱹᱱᱤ ᱵᱷᱟᱛᱟ ᱛᱮ, ᱠᱟᱛᱟ ᱛᱮ, ᱠᱟᱛᱟ ᱛᱮ ᱚᱰᱚᱝ ᱟᱠᱚ᱾ ᱵᱟᱠᱚ ᱫᱟᱲᱮᱭᱟᱜᱼᱟ ᱵᱤᱜᱽᱜᱟᱱ ᱠᱚ, ᱢᱚᱱᱮ ᱛᱟᱢ ᱪᱮᱫ ᱡᱚᱛᱮ ᱠᱚ ᱞᱮᱠᱷᱟᱱ᱾ ᱦᱮᱸ, ᱦᱮᱸ᱾ ᱯᱚᱭᱥᱟ ᱵᱟᱞᱮ ᱧᱟᱢ ᱮᱫᱟ᱾ ᱢᱚᱫᱚᱱ ᱦᱮᱢᱵᱨᱚᱢ ᱜᱚᱢᱠᱮ ᱦᱚᱸ ᱧᱮᱞᱮ ᱵᱤᱱ᱾ ᱢᱚᱫᱚᱱ ᱦᱮᱢᱵᱨᱚᱢ ᱜᱚᱢᱠᱮ ᱦᱚᱸ ᱧᱮᱞᱮ ᱵᱤᱱ᱾ ᱯᱚᱭᱥᱟ ᱞᱮ ᱦᱟᱛᱟᱣ ᱞᱟᱹᱜᱤᱫ᱾ ᱜᱮᱨᱩᱣᱟ ᱵᱚᱥᱛᱨᱚ᱾ ᱦᱮᱞᱳ᱾ ᱦᱮᱸ, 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 ᱛᱮᱦᱮᱧ ᱫᱚᱞᱤᱧ ᱵᱟᱥᱟᱜ ᱠᱟᱱᱟ᱾ ᱛᱮᱦᱮᱧ ᱫᱚ ᱚᱲᱟᱜ ᱫᱚ ᱵᱟᱹᱞᱤᱧ ᱥᱮᱴᱮᱨ ᱫᱟᱲᱮᱭᱟᱜᱼᱟ᱾ ᱟᱨ ᱱᱚᱜᱼᱚᱭ ᱥᱚᱧᱡᱚᱭ ᱵᱟᱹᱵᱩ ᱫᱚ ᱦᱚᱞᱟ ᱨᱮᱭ ᱥᱮᱴᱮᱨ ᱟᱠᱟᱱ ᱛᱟᱵᱚᱱᱟ᱾ ᱤᱧ ᱢᱮᱱᱫᱟᱹᱧ ᱟᱢ ᱦᱚᱸ ᱯᱚᱭᱥᱟ ᱪᱤᱠᱟᱹᱧ ᱥᱚᱧᱡᱚᱭ ᱵᱟᱹᱵᱩ ᱫᱚ ᱦᱚᱞᱟ ᱨᱮᱭ ᱥᱮᱴᱮᱨ ᱟᱠᱟᱱᱟ᱾ ᱦᱮᱸ, ᱤᱧᱟᱹᱜ ᱜᱟᱞᱢᱟᱨᱟᱣ ᱦᱚᱪᱚᱭ ᱥᱟᱞᱟᱜ᱾ ᱦᱮᱸ, ᱤᱧ ᱪᱟᱞᱟᱜ ᱠᱟᱱᱟ, ᱟᱵᱚ ᱫᱚ ᱪᱟᱞᱟᱜᱼᱟ, ᱵᱟᱸᱫᱟᱯᱚᱱ ᱤᱫᱤ ᱠᱟᱛᱮ ᱦᱤᱡᱩᱜᱼᱟ, ᱧᱤᱫᱟᱹ ᱵᱟᱸᱫᱟᱯᱚᱱ᱾ ᱵᱟᱸᱫᱟ ᱦᱚᱯᱚᱱ ᱠᱚ ᱤᱫᱤᱭᱟ ᱧᱤᱫᱟᱹ, ᱦᱮᱸ, ᱚᱱᱟ ᱜᱮ ᱪᱟᱞᱟᱜ ᱟᱞᱮ ᱦᱤᱡᱩᱜᱼᱟ᱾ ᱛᱤᱥ ᱦᱚᱸ ᱵᱟᱝ᱾ ᱦᱮᱸ? ᱪᱮᱫ ᱢᱟ, ᱟᱹᱰᱤ ᱪᱤᱱᱛᱟᱹ ᱨᱤᱧ ᱢᱮᱱᱫᱟ, ᱧᱟᱢ ᱟᱹᱞᱤᱧ, ᱵᱟᱹᱧ ᱧᱟᱢᱟ, ᱤᱧ ᱧᱟᱢᱟ, ᱵᱟᱹᱧ ᱧᱟᱢ ᱫᱟᱲᱮᱭᱟᱜᱼᱟ᱾ ᱟᱨ ᱟᱢ ᱦᱚᱸ ᱛᱚ ᱵᱟᱢ ᱠᱷᱚᱵᱚᱨ ᱵᱟᱢ ᱦᱟᱛᱟᱣ ᱮᱫᱟ, ᱵᱟᱢ ᱧᱟᱢ ᱫᱟᱲᱮᱭᱟᱜᱼᱟ᱾ ᱞᱟᱦᱟ ᱨᱮ ᱞᱟᱹᱭ ᱢᱮ, ᱟᱫᱚ ᱠᱚᱢ ᱥᱮ ᱠᱚᱢ ᱯᱚᱭᱥᱟ ᱡᱚᱠᱷᱚᱱ ᱵᱟᱢ ᱧᱟᱢᱟ, ᱫᱮᱞᱟ ᱵᱤᱱ ᱞᱟᱹᱭ ᱢᱮ, ᱟᱫᱚ ᱯᱚᱭᱥᱟ ᱦᱟᱛᱟᱣ ᱠᱟᱛᱮ ᱟᱵᱟᱨ ᱪᱟᱞᱟᱜ ᱛᱮ ᱮᱜᱮᱨ ᱢᱮ᱾ ᱵᱟᱢ ᱧᱟᱢ ᱠᱟᱜᱼᱟ, ᱟᱢ ᱦᱚᱸ ᱪᱮᱫ ᱤᱧ ᱢᱮᱛᱟᱢᱟ, ᱛᱚᱠᱷᱚᱱ ᱫᱚ ᱤᱧ ᱦᱟᱴ! ᱢᱟ᱾ ᱟᱪᱪᱷᱟ, ᱴᱷᱤᱠ ᱜᱮᱭᱟ ᱢᱟ, ᱦᱮᱸ᱾ ᱭᱟ, ᱭᱟ᱾ ᱵᱟᱹᱧ ᱥᱤᱠᱟᱹᱨ ᱜᱮᱭᱟ ᱫᱷᱟᱹᱨᱛᱤ ᱯᱩᱨᱤ᱾ ᱵᱟᱹᱧ ᱥᱤᱠᱟᱹᱨ ᱜᱮᱭᱟ᱾ ᱡᱤᱣᱤ ᱪᱟᱞᱟᱜ ᱢᱟᱭᱟᱢ ᱞᱤᱸᱜᱤᱱ ᱵᱷᱚᱜᱽᱱᱟᱰᱤ ᱥᱮᱸᱜᱮᱞ ᱡᱩᱞᱩᱜ᱾ ᱡᱤᱣᱤ ᱪᱟᱞᱟᱜ ᱢᱟᱭᱟᱢ ᱞᱤᱸᱜᱤᱱ ᱵᱷᱚᱜᱽᱱᱟᱰᱤ ᱥᱮᱸᱜᱮᱞ ᱡᱩᱞᱩᱜ ᱠᱟᱱᱟ᱾ ᱵᱟᱭ ᱥᱤᱠᱟᱹᱨ ᱜᱮᱭᱟ᱾ ᱟᱨ ᱵᱟᱭ ᱥᱤᱠᱟᱹᱨ ᱜᱮᱭᱟ ᱢᱚᱫᱚᱱ ᱦᱮᱢᱵᱨᱚᱢ᱾ ᱱᱚᱛᱮ, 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 ᱱᱚᱛᱮ᱾ ᱟᱛᱟᱝ, ᱟᱛᱟᱝ, ᱛᱤᱨᱮ ᱟᱛᱟᱝ? ᱟᱛᱟᱝ᱾ ᱦᱮᱸ, ᱚᱱᱟ ᱜᱮ, ᱚᱱᱟ ᱜᱮ, ᱚᱱᱟ ᱜᱮ ᱦᱩᱭ᱾ ᱵᱟᱢ ᱟᱛᱟᱝ ᱫᱟᱲᱮᱭᱟᱜᱼᱟ, ᱦᱤᱨᱤᱡᱚᱜᱼᱟ᱾ ᱟᱛᱟᱝ᱾ ᱱᱚᱛᱮ ᱟᱛᱟᱝ ᱢᱮ᱾ ᱟᱛᱟᱝ᱾ ᱴᱷᱤᱠ ᱜᱮᱭᱟ᱾ ᱦᱟᱞᱠᱟ, ᱦᱟᱞᱠᱟ, ᱦᱟᱞᱠᱟ᱾ ᱵᱟᱥ, ᱵᱟᱥ, ᱵᱟᱥ᱾ ᱚᱱᱟᱜᱮ ᱫᱚᱦᱚ ᱦᱟᱹᱴᱤᱧᱟ᱾ ᱚᱱᱟ ᱜᱮ ᱦᱟᱹᱴᱤᱧᱟ᱾ ᱟᱫᱚ ᱦᱩᱭᱩᱜ ᱠᱟᱱᱟ, ᱚᱱᱟ ᱜᱮ ᱪᱤᱱᱦᱟᱹᱯ ᱢᱮ᱾ ᱢᱮᱫ ᱛᱮᱵᱚᱱ ᱧᱮᱞ᱾ ᱪᱟᱞᱟᱣ ᱠᱟᱱᱟ ᱠᱟᱹᱢᱤ᱾ ᱪᱟᱞᱟᱣ᱾ ᱦᱟᱱᱮ, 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 ᱦᱟᱱᱮ ᱪᱟᱞᱟᱜ᱾ ᱦᱟᱛᱟᱣ ᱠᱮᱫᱟ? ᱪᱚᱞᱚ, ᱪᱚᱞᱚ, ᱪᱚᱞᱚ᱾ ᱡᱚᱢ ᱵᱮᱱ᱾ ᱟᱛᱟᱝ ᱵᱮᱱ᱾